ᱟᱥᱟᱢ ᱵᱚᱸᱜᱟ ᱥᱚᱨᱥᱚ ᱠᱚ ᱥᱟᱱᱟᱢ ᱠᱚ ᱡᱚᱦᱟᱨ᱾ ᱛᱤᱦᱤᱧ ᱧᱮᱞ ᱦᱚᱪᱚ ᱯᱮᱭᱟ ᱢᱤᱫ ᱢᱟᱨᱟᱝ ᱠᱷᱚᱵᱚᱨ᱾ ᱟᱥᱟᱢ ᱯᱚᱱᱚᱛ ᱵᱤᱴᱤᱟᱨ ᱮᱞᱟᱠᱟ ᱪᱤᱨᱟᱝ ᱡᱮᱞᱟ ᱥᱟᱱᱛᱤᱯᱩᱨ ᱴᱩ ᱦᱟᱴᱤᱥᱟᱨ ᱫᱟᱸᱛᱠᱟᱹᱨᱤ ᱟᱥᱟ ᱟᱧᱪᱚᱞᱤᱠ ᱠᱚᱢᱤᱴᱤ ᱨᱮᱱ ᱨᱟᱹᱥᱤᱭᱟᱹ ᱠᱚ ᱛᱤᱦᱤᱧ ᱫᱚ ᱥᱚᱯᱚᱛ ᱜᱨᱚᱦᱚᱱ ᱠᱚ ᱦᱟᱛᱟᱣ ᱠᱮᱫᱟ᱾ ᱢᱮᱱᱫᱚ ᱱᱚᱣᱟ ᱪᱟᱞᱟᱣᱮᱱ ᱪᱟᱸᱫᱳ ᱨᱮ ᱟᱧᱪᱚᱞᱤᱠ ᱠᱚᱢᱤᱴᱤ ᱱᱟᱣᱟ ᱛᱮᱠᱚ ᱜᱚᱴᱷᱚᱱ ᱞᱮᱫᱟ᱾ ᱢᱟᱨᱮᱭᱟᱜ ᱨᱟᱹᱯᱩᱫ ᱠᱟᱛᱮ ᱱᱟᱣᱟ ᱛᱮᱠᱚ ᱜᱚᱴᱷᱚᱱ ᱞᱮᱫᱟ᱾ ᱟᱨ ᱚᱱᱟ ᱠᱚᱢᱤᱴᱤ ᱨᱮᱱ ᱚᱠᱚᱭᱴᱟᱜ ᱡᱟᱦᱟᱸᱭ ᱫᱚ 41 ᱢᱮᱢᱵᱟᱨ ᱦᱮᱱᱟᱜ ᱠᱚ, ᱩᱱᱠᱩ ᱛᱤᱦᱤᱧ ᱫᱚ ᱠᱤᱨᱤᱭᱟᱹ ᱠᱚᱥᱚᱢ ᱠᱚ ᱡᱚᱢ ᱠᱮᱫᱟ ᱥᱚᱝᱜᱚᱴᱷᱚᱱ ᱪᱟᱞᱟᱣ ᱵᱮᱱᱟᱣ ᱧᱩᱛᱩᱢ ᱛᱮ᱾ ᱟᱫᱚ ᱫᱮᱞᱟᱧ ᱧᱮᱞ ᱦᱚᱪᱚ ᱯᱮᱭᱟ ᱩᱱᱠᱩ ᱠᱤᱨᱤᱭᱟᱹ ᱠᱚᱥᱚᱢ ᱪᱮᱫ ᱞᱮᱠᱟ ᱠᱚ ᱦᱟᱛᱟᱣ ᱠᱟᱜᱼᱟ ᱟᱨ ᱱᱚᱣᱟ ᱟᱥᱟ ᱥᱚᱝᱜᱚᱴᱷᱚᱱ ᱪᱮᱫ ᱞᱮᱠᱟ ᱠᱚ ᱪᱟᱞᱟᱣ ᱵᱮᱱᱟᱣᱟ ᱟᱨ ᱪᱮᱫ ᱞᱮᱠᱟ ᱠᱚ ᱞᱟᱹᱭ ᱠᱟᱜᱼᱟ᱾ ᱩᱱᱠᱩᱣᱟᱜ ᱠᱟᱛᱷᱟ ᱠᱚᱧ ᱟᱸᱡᱚᱢ ᱯᱩᱥᱴᱟᱹᱣ ᱦᱚᱪᱚ ᱯᱮᱭᱟ ᱟᱨ ᱪᱮᱫ ᱞᱮᱠᱟ ᱠᱤᱨᱤᱭᱟᱹ ᱠᱚᱥᱚᱢ ᱠᱚ ᱡᱚᱢ ᱠᱮᱫᱟ᱾ ᱟᱢᱟᱜ ᱩᱯᱨᱩᱢ ᱢᱟᱲᱟᱝ? ᱤᱧᱟᱹᱜ ᱩᱯᱨᱩᱢ ᱫᱚ ᱥᱤᱵᱞᱟᱞ ᱦᱮᱢᱵᱨᱚᱢ᱾ ᱛᱮᱦᱮᱧ ᱡᱮᱦᱮᱛᱩ ᱟᱢ ᱠᱚ ᱵᱟᱪᱷᱟᱣ ᱵᱟᱦᱟᱞ ᱠᱮᱫ ᱢᱮᱭᱟ, ᱛᱮᱦᱮᱧ ᱱᱚᱣᱟ ᱟᱥᱟ ᱟᱧᱪᱚᱞᱤᱠ ᱯᱨᱮᱥᱤᱰᱮᱱᱴ, ᱟᱢ ᱪᱮᱫ ᱮᱢ ᱢᱮᱱ ᱠᱮᱭᱟ? ᱤᱧᱟᱹᱜ ᱥᱮᱫ ᱠᱷᱚᱱ ᱢᱮᱱ ᱡᱚᱝ ᱫᱚ ᱱᱤᱭᱟᱹ ᱜᱮ ᱡᱮ ᱟᱵᱚᱨᱮᱱ ᱢᱟᱱᱮ ᱥᱤᱠᱠᱷᱟ ᱫᱤᱠᱠᱷᱟ ᱨᱮ ᱟᱹᱰᱤ ᱵᱚᱱ ᱛᱟᱭᱚᱢ ᱜᱮᱭᱟ, ᱡᱟᱛᱮ ᱡᱮᱢᱚᱱ ᱱᱚᱣᱟ 3 ᱵᱚᱪᱷᱚᱨ ᱴᱟᱨᱢᱥ ᱠᱟᱱᱟ, ᱡᱟᱛᱮ ᱡᱮᱢᱚᱱ 3 ᱵᱚᱪᱷᱚᱨ ᱴᱟᱨᱢᱥ ᱨᱮ ᱡᱟᱛᱮ ᱡᱮᱢᱚᱱ ᱥᱤᱠᱠᱷᱟ ᱫᱤᱠᱠᱷᱟ ᱞᱟᱹᱜᱤᱫ ᱢᱟᱱᱮ ᱥᱟᱱᱛᱤᱯᱩᱨ ᱴᱩ ᱫᱟᱸᱛᱜᱷᱟᱹᱨᱤ ᱥᱴᱩᱰᱮᱱᱴ ᱡᱟᱛᱮ ᱡᱮᱢᱚᱱ ᱢᱚᱡᱽ ᱛᱮᱠᱚ ᱯᱟᱲᱦᱟᱣ ᱫᱟᱲᱮᱭᱟᱜ ᱟᱨ ᱩᱱᱠᱩ ᱪᱮᱛᱟᱱ ᱨᱮ ᱡᱮ ᱪᱮᱫ ᱞᱮᱠᱟ ᱛᱮᱠᱚ ᱞᱟᱦᱟᱱ ᱫᱟᱲᱮᱭᱟᱜᱼᱟ ᱟᱨ ᱩᱱᱠᱩ ᱥᱤᱠᱠᱷᱟ ᱞᱟᱹᱜᱤᱫ ᱛᱮ ᱚᱠᱟ ᱞᱮᱠᱟ ᱛᱮᱠᱚ ᱦᱟᱯᱲᱟᱣ ᱡᱚᱝᱟᱱᱟ, ᱚᱱᱟ ᱞᱟᱹᱜᱤᱫ ᱢᱟᱱᱮ ᱛᱤᱸᱜᱩ ᱥᱮ ᱜᱚᱲᱚ ᱠᱚ ᱞᱟᱹᱜᱤᱫ ᱢᱟᱱᱮ ᱫᱟᱭᱤᱛᱛᱚ ᱠᱚ ᱮᱢᱟᱣᱫᱤᱧᱟ᱾ ᱟᱨ ᱚᱱᱟ ᱞᱮᱠᱟᱛᱮ ᱡᱮ ᱟᱵᱚ ᱟᱹᱫᱤᱵᱟᱹᱥᱤ ᱨᱚᱲ ᱞᱮᱠᱷᱟᱡ ᱟᱹᱰᱤ ᱥᱤᱠᱠᱷᱟ ᱫᱤᱠᱠᱷᱟ ᱨᱮ ᱟᱹᱰᱤ ᱛᱟᱭᱚᱢ ᱜᱮ ᱦᱮᱱᱟᱜ ᱵᱚᱱᱟ᱾ ᱟᱨ ᱚᱱᱟ ᱞᱮᱠᱟᱛᱮ ᱞᱟᱦᱟ ᱵᱚᱱ ᱪᱟᱞᱟᱜ, ᱟᱨ ᱚᱱᱟ ᱞᱮᱠᱟᱛᱮ ᱜᱚᱜᱚ ᱵᱟᱵᱟ ᱴᱷᱮᱡ ᱠᱷᱚᱡ ᱯᱚᱨᱟᱢᱚᱨᱥᱚ ᱥᱮ ᱥᱟᱶᱛᱮ ᱟᱵᱚᱨᱮᱱ ᱦᱟᱺᱰᱤ ᱧᱩ ᱯᱟᱹᱨᱣᱟᱹ ᱧᱩᱭ ᱫᱟᱠᱚ, ᱩᱱᱠᱩ ᱨᱮᱱ ᱜᱚᱜᱚ ᱵᱟᱵᱟ ᱠᱚᱦᱚᱸ ᱛᱷᱚᱲᱟ ᱵᱩᱡᱷᱟᱹᱣ ᱧᱚᱜ ᱠᱚ, ᱚᱱᱠᱟᱱᱟᱜ ᱡᱤᱱᱤᱥ ᱟᱵᱚ ᱥᱚᱢᱚᱥᱥᱟ ᱟᱞᱚ ᱦᱮᱡ ᱯᱟᱲᱟᱣ ᱵᱚᱱ᱾ ᱟᱨ ᱚᱱᱟᱛᱮ ᱟᱵᱚ ᱧᱮᱞ ᱠᱮᱫᱟ ᱵᱚᱱ 96 ᱠᱷᱚᱡ ᱱᱤᱛ ᱦᱟᱹᱵᱤᱡ ᱛᱮ ᱡᱮ ᱵᱟᱝ ᱫᱚ ᱥᱤᱠᱠᱷᱟ ᱫᱤᱠᱠᱷᱟ ᱨᱮ, ᱵᱟᱝ ᱫᱚ ᱵᱤᱡᱽᱱᱮᱥ ᱨᱮ, ᱵᱟᱝ ᱫᱚ ᱡᱟᱦᱟᱱᱟᱜ ᱪᱟᱥᱵᱟᱥ ᱨᱮ, ᱵᱟᱝ ᱫᱚ ᱡᱟᱦᱟᱱᱟᱜ ᱵᱤᱡᱽᱱᱮᱥ ᱠᱚᱨᱮ ᱵᱚᱱ ᱞᱟᱦᱟᱣ ᱟᱠᱟᱱ, ᱚᱱᱠᱟᱱᱟᱜ ᱪᱮᱫ ᱦᱚᱸ ᱵᱟᱝ ᱦᱩᱭ ᱟᱠᱟᱱ ᱛᱟᱵᱚᱱᱟ᱾ ᱚᱱᱟ ᱞᱮᱠᱟᱛᱮ ᱤᱧᱟᱹᱜ ᱚᱠᱟᱴᱟᱜ ᱛᱤᱧ ᱫᱟᱭᱤᱛᱛᱚ ᱠᱚ ᱮᱢᱟᱣᱫᱤᱧ, ᱟᱨ ᱚᱱᱟ ᱫᱟᱭᱤᱛᱛᱚ ᱞᱮᱠᱟᱛᱮ ᱛᱤᱱᱟᱹᱜ ᱤᱧ ᱫᱟᱲᱮᱭᱟᱜ, ᱫᱟᱲᱮᱭᱟᱜ ᱵᱷᱳᱨ ᱢᱟᱱᱮ ᱚᱱᱟᱨᱮ ᱥᱟᱞᱦᱟᱧ ᱮᱢᱟ ᱠᱚᱣᱟ ᱥᱮ ᱫᱟᱲᱮᱭᱟᱜ ᱵᱷᱳᱨ ᱩᱱᱠᱩ ᱛᱤᱸᱜᱩ ᱫᱟᱨᱟᱢ ᱥᱮ ᱛᱤᱸᱜᱩ ᱜᱚᱲᱚ ᱠᱚ ᱞᱟᱹᱜᱤᱫ ᱢᱟᱱᱮ ᱥᱚᱸᱜᱮᱧ ᱛᱟᱦᱮᱱᱟ᱾ ᱪᱮᱛᱟᱱ ᱠᱚᱢᱤᱴᱤ ᱟᱫᱮᱥ ᱞᱮᱠᱟᱛᱮ? ᱦᱮᱸ, ᱢᱟᱱᱮ ᱰᱤᱥᱴᱨᱤᱠᱴ ᱨᱮᱱ ᱚᱠᱟᱴᱟᱜ ᱟᱞᱮᱭᱟᱜ ᱥᱮᱱᱴᱨᱟᱞ ᱵᱚᱰᱤ ᱠᱷᱚᱱ ᱮᱦᱚᱵ ᱠᱟᱛᱮ ᱰᱤᱥᱴᱨᱤᱠᱴ ᱨᱮᱭᱟᱜ ᱵᱚᱰᱤ ᱞᱮᱠᱟᱛᱮ ᱚᱠᱟᱴᱟᱜ ᱱᱤᱨᱫᱮᱥ ᱢᱚᱨᱚᱢᱮ ᱤᱧ ᱠᱚ ᱤᱢᱟᱹᱧᱟ, ᱚᱱᱟ ᱞᱮᱠᱟᱛᱮ ᱤᱧ ᱠᱟᱹᱢᱤᱭᱟ᱾ ᱜᱚᱢᱠᱮ, ᱛᱮᱦᱮᱧ ᱱᱚᱰᱮ ᱡᱟᱦᱟᱸ ᱧᱮᱞ ᱮᱱᱟ ᱥᱚᱯᱚᱛ ᱜᱨᱚᱦᱚᱱ, ᱚᱱᱟ ᱪᱮᱛᱟᱱ ᱪᱮᱫ ᱮᱢ ᱢᱮᱱ ᱠᱮᱭᱟ? ᱱᱚᱣᱟ ᱛᱮᱦᱮᱧᱟᱜ ᱥᱚᱯᱚᱛ ᱜᱨᱚᱦᱚᱱ ᱫᱚ ᱢᱮᱛᱟᱜ ᱢᱮ ᱪᱤᱨᱟᱝ ᱡᱤᱞᱟ ᱞᱟᱛᱟᱨ ᱨᱮᱱᱟᱜ Adivasi Student Association of Assam, Chirang district ᱞᱟᱛᱟᱨ ᱨᱮ ᱫᱮᱣᱥᱨᱤ ᱟᱧᱪᱚᱞᱤᱠ ᱨᱮᱱᱟᱜ ᱛᱮᱦᱮᱧ ᱫᱚ ᱥᱚᱯᱚᱛ ᱜᱨᱚᱦᱚᱱ ᱛᱟᱦᱮᱸ ᱠᱟᱱᱟ᱾ ᱱᱚᱣᱟ ᱥᱚᱯᱚᱛ ᱜᱨᱚᱦᱚᱱ ᱨᱮ ᱥᱮ ᱪᱟᱞᱟᱣᱮᱱ 26 ᱛᱟᱹᱨᱤᱠᱷ, 10 ᱢᱟᱥ, ᱩᱱ ᱦᱤᱞᱳᱜ ᱵᱚᱰᱤ ᱫᱚ ᱵᱮᱱᱟᱣ ᱞᱮᱱᱟ᱾ ᱛᱮᱦᱮᱧ ᱚᱱᱟ ᱨᱮᱱᱟᱜ ᱥᱚᱯᱚᱛ ᱜᱨᱚᱦᱚᱱ ᱟᱨ ᱱᱚᱣᱟ ᱫᱮᱣᱥᱨᱤ ᱟᱧᱪᱚᱞᱤᱠ ᱞᱮᱠᱟᱛᱮ ᱚᱱᱟ ᱟᱥᱟ, ᱢᱮᱛᱟᱜ ᱢᱮ ᱟᱥᱟ, All Adivasi Student Association of ASA, ᱱᱚᱣᱟ ᱨᱮᱭᱟᱜ ᱵᱚᱰᱤ ᱱᱚᱰᱮ ᱨᱤᱵᱟᱸᱫᱷᱟᱣ ᱮᱱᱟ᱾ ᱟᱨ ᱱᱚᱣᱟ ᱨᱤᱵᱟᱸᱫᱷᱟᱣ ᱨᱮᱭᱟᱜ ᱛᱮᱦᱮᱧ ᱱᱚᱣᱟ ᱥᱚᱯᱚᱛ ᱜᱨᱚᱦᱚᱱ ᱛᱟᱦᱮᱸ ᱠᱟᱱᱟ᱾ ᱱᱚᱣᱟ ᱥᱚᱯᱚᱛ ᱜᱨᱚᱦᱚᱱ ᱨᱮ ᱫᱚ, ᱢᱟᱱᱮ, ᱱᱚᱣᱟ ᱟᱧᱪᱚᱞᱤᱠ ᱨᱮᱱᱟᱜ ᱢᱟᱹᱡᱷᱤ ᱦᱟᱲᱟᱢ ᱞᱮᱠᱟᱛᱮ ᱢᱮᱱᱟᱭᱟ ᱥᱤᱵᱞᱟᱞ ᱦᱮᱢᱵᱨᱚᱢ ᱟᱨ ᱯᱟᱨᱟᱱᱤᱠ ᱞᱮᱠᱟᱛᱮ ᱢᱮᱱᱟᱭᱟ ᱢᱟᱭᱠᱮᱞ ᱥᱚᱨᱮᱱ᱾ ᱟᱨ ᱱᱩᱠᱤᱱᱟᱜ ᱱᱮᱛᱨᱤᱛᱵ ᱛᱮ ᱱᱚᱣᱟ ᱛᱮᱦᱮᱧ ᱱᱚᱣᱟ ᱫᱮᱣᱥᱨᱤ ᱟᱧᱪᱚᱞᱤᱠ ᱫᱚ ᱵᱟᱸᱫᱷᱟᱣ ᱮᱱᱟ ᱟᱨ ᱛᱮᱦᱮᱧ ᱱᱚᱣᱟ ᱨᱮᱭᱟᱜ ᱜᱮ ᱥᱚᱯᱚᱛ ᱜᱨᱚᱦᱚᱱ ᱫᱚ ᱛᱟᱦᱮᱸ ᱠᱟᱱᱟ᱾ ᱛᱤᱱᱟᱹᱜ ᱡᱚᱱ ᱫᱚ? ᱴᱳᱴᱟᱞ 41 ᱡᱚᱱᱤᱭᱟ ᱵᱚᱰᱤ ᱨᱮ ᱢᱮᱱᱟᱜ ᱠᱚᱣᱟ᱾ ᱟᱨ ᱥᱟᱨᱮᱡᱟᱜ ᱫᱤᱱ ᱨᱮ ᱪᱮᱫ ᱞᱮᱠᱟᱱᱟᱜ ᱠᱟᱹᱢᱤ ᱠᱟᱹᱥᱱᱤ ᱯᱮ ᱞᱟᱦᱟᱭᱟ? ᱛᱚ, ᱛᱤᱦᱤᱧ ᱱᱚᱰᱮ ᱫᱮᱣᱥᱨᱤ ᱟᱧᱪᱚᱞᱤᱠ ᱞᱮᱠᱟᱛᱮ ᱱᱚᱣᱟ ᱟᱧᱪᱚᱞᱤᱠ ᱨᱮᱭᱟᱜ ᱵᱤᱥᱮᱥ ᱥᱮ ᱪᱷᱟᱛᱨᱚ ᱥᱚᱝᱛᱷᱟ ᱨᱮᱭᱟᱜ ᱵᱤᱥᱮᱥ ᱟᱥᱚᱞ ᱡᱚᱥ ᱟᱨ ᱢᱚᱛᱞᱚᱵ ᱠᱟᱱ ᱜᱮᱭᱟ ᱡᱮ ᱟᱵᱚ ᱚᱠᱟᱴᱟᱜ ᱫᱚ ᱟᱹᱫᱤᱵᱟᱹᱥᱤ ᱞᱟᱛᱟᱨ ᱨᱮ ᱛᱤᱱᱟᱹᱜ ᱫᱚ ᱥᱟᱱᱛᱟᱞ, ᱩᱨᱟᱹᱣ, ᱢᱩᱸᱰᱟᱹ ᱢᱮᱱᱟᱜ ᱵᱚᱱ, ᱟᱵᱚ ᱥᱚᱢᱟᱡᱽ ᱨᱮᱱ ᱪᱤᱠᱟᱹᱛᱮ ᱟᱵᱚᱨᱮᱱ ᱜᱤᱫᱽᱨᱟᱹ ᱠᱚ ᱚᱞᱚᱜ ᱯᱟᱲᱦᱟᱜ ᱠᱚᱨᱮ ᱵᱚᱱ ᱞᱟᱦᱟ ᱫᱟᱲᱮᱭᱟᱠᱚᱣᱟ, ᱚᱱᱟ ᱠᱚᱨᱮᱱᱟᱜ ᱠᱟᱹᱢᱤ ᱠᱟᱹᱥᱱᱤ ᱢᱮᱱᱟᱜᱼᱟ᱾ ᱥᱟᱶᱛᱮ ᱟᱵᱚᱣᱟᱜ ᱪᱤᱠᱟᱹ ᱞᱮᱠᱟᱛᱮ ᱟᱵᱚ, ᱢᱟᱱᱮ, ᱥᱩᱥᱟᱥᱛᱷᱚ ᱵᱚᱱ ᱛᱟᱦᱮᱱᱟ, ᱟᱵᱚ ᱡᱟᱛᱮ ᱟᱵᱚᱣᱟᱜ ᱦᱚᱲᱢᱚ ᱦᱟᱹᱴᱤᱧ ᱢᱚᱡᱽ ᱵᱚᱱ ᱫᱚᱦᱚ ᱫᱟᱲᱮᱭᱟᱜ, ᱢᱮᱛᱟᱜ ᱢᱮ ᱠᱤᱪᱷᱩᱢᱟᱱ ᱱᱤᱥᱟ ᱡᱤᱱᱤᱥ ᱠᱷᱚᱱ ᱟᱵᱚ ᱦᱚᱲ ᱪᱤᱠᱟᱹᱛᱮ ᱥᱟᱭᱤᱰ ᱠᱚ ᱡᱳᱲᱟ, ᱚᱱᱟ ᱠᱚᱨᱮᱱᱟᱜ ᱮᱣᱟᱨᱱᱮᱥ ᱟᱹᱜᱩᱭᱟ᱾ ᱟᱨ ᱮᱰᱩᱠᱮᱥᱚᱱ ᱪᱮᱛᱟᱱ ᱨᱮ ᱵᱤᱥᱮᱥ ᱫᱚ ᱠᱟᱹᱢᱤ ᱫᱚ ᱪᱟᱞᱟᱜᱼᱟ᱾